ᱚᱥᱩᱵᱤᱫᱷᱟ ᱢᱮᱱᱛᱮ ᱫᱚ ᱟᱞᱮ ᱫᱚ ᱟᱹᱛᱩ ᱵᱷᱤᱛᱤᱨ ᱨᱮᱫᱚ ᱡᱩᱯᱲᱤ ᱢᱩᱯᱲᱤ ᱚᱲᱟᱜ ᱨᱮ ᱡᱮᱢᱚᱱ ᱫᱤᱱ ᱚᱥᱩᱵᱤᱫᱷᱟ ᱥᱩᱵᱤᱫᱷᱟ ᱢᱮᱱᱟᱜᱼᱟ, ᱵᱚᱰᱟ ᱚᱲᱟᱜ ᱨᱮ, ᱚᱱᱟ ᱫᱚ ᱵᱚᱰᱟ ᱚᱲᱟᱜ ᱨᱮᱧ ᱠᱚᱨᱟᱣ ᱛᱟᱦᱮᱱ ᱛᱟᱠᱤ ᱫᱚ ᱠᱟᱹᱴᱤᱡ ᱫᱚ ᱥᱚᱨᱠᱟᱨ ᱡᱮᱛᱮ ᱵᱮᱲᱮ ᱥᱚᱵᱮᱱ ᱚᱝᱜᱚᱱᱵᱟᱲᱤ ᱠᱚ ᱵᱟᱭᱥᱤ ᱠᱟᱱᱟ, ᱥᱚᱵᱮᱱ ᱦᱚᱱ ᱠᱚ ᱧᱮᱞ ᱠᱚ ᱛᱟᱦᱮᱱᱟ, ᱚᱝᱜᱚᱱᱵᱟᱲᱤ ᱦᱚᱱ ᱠᱚ ᱟᱠᱚ ᱚᱲᱟᱜ ᱨᱮ ᱟᱠᱚᱣᱟᱜ ᱥᱮᱱᱴᱟᱨ ᱨᱮᱠᱚ ᱫᱩᱲᱩᱵ ᱠᱚ ᱛᱟᱦᱮᱱᱟ, ᱤᱧ ᱫᱚ ᱵᱚᱰᱟ ᱚᱲᱟᱜ ᱨᱮᱧ ᱫᱩᱲᱩᱵ ᱠᱚ ᱛᱟᱦᱮᱱᱟ, ᱚᱱᱟ ᱫᱚ ᱠᱟᱹᱴᱤᱡ ᱜᱮ ᱛᱟᱦᱮᱱᱟ᱾ ᱤᱧᱟᱹᱜ ᱪᱷᱟᱛᱚ ᱯᱚᱠᱟᱣ ᱟᱠᱟᱱᱟ, ᱠᱤᱱᱛᱩ ᱪᱷᱟᱛᱚ ᱯᱚᱠᱟᱣ ᱟᱠᱟᱱᱟ, 2019 ᱨᱮ ᱥᱟᱠᱥᱮᱱ ᱟᱠᱟᱱᱟ, ᱪᱷᱟᱛᱚ ᱯᱚᱠᱟᱣ ᱟᱠᱟᱱᱟ, ᱛᱟᱦᱞᱮ 5 ᱵᱚᱪᱷᱚᱨ ᱞᱮᱠᱟ ᱦᱩᱭᱮᱱ ᱜᱮᱭᱟ, ᱢᱮᱱᱟᱜ ᱜᱮᱭᱟ᱾ ᱪᱤᱠᱟᱱ ᱞᱟᱹᱜᱤᱫ ᱱᱟᱠᱟ ᱠᱚᱢᱯᱞᱤᱴ ᱛᱟᱦᱮᱱᱟ, ᱟᱧ ᱚᱱᱠᱟᱧ ᱟᱴᱠᱟᱨ ᱛᱮᱜᱮ ᱠᱟᱱ ᱜᱮᱭᱟ᱾ ᱟᱡ ᱵᱟᱥᱚᱱᱛᱤ ᱦᱮᱢᱵᱨᱚᱢ ᱢᱮᱱᱮᱡ ᱮᱱ ᱦᱤᱥᱟᱹᱵ ᱛᱮ ᱨᱮ ᱟᱡ ᱛᱚᱨᱟ ᱟᱞᱮ ᱦᱚ ᱵᱷᱤᱛᱤᱨ ᱨᱮ ᱢᱮᱱᱛᱮ ᱛᱚᱨᱟ ᱵᱩᱨᱩ ᱡᱟᱭᱜᱟ ᱨᱮ ᱠᱟᱜ ᱞᱤᱞᱟᱢ ᱴᱚ ᱞᱮ ᱛᱟᱦᱮᱱᱟ, ᱪᱤᱱᱮᱱ ᱚᱲᱟᱜ ᱛᱚᱨᱟ ᱫᱚᱱᱮ ᱞᱮᱠᱟ ᱫᱷᱚᱨᱠᱚᱸᱰᱤᱭᱟᱹ ᱛᱮᱜᱮ ᱛᱚᱨᱟ ᱴᱟᱭᱚᱜ ᱞᱟᱹᱜᱤᱫ ᱩᱲᱩᱜ ᱛᱟᱦᱮᱱᱟ, ᱪᱤᱱᱟ ᱠᱟᱜ ᱥᱤᱠᱟᱭ ᱞᱟᱹᱜᱤᱫ ᱛᱚᱨᱟ ᱠᱟᱜ ᱡᱳᱜᱟᱡᱳᱜᱽ ᱟᱞᱮ ᱛᱟᱦᱮᱱᱟ, ᱤᱱᱟᱹ ᱢᱮᱱ ᱦᱟᱯᱟ ᱠᱟᱱᱟ, ᱠᱟᱜ ᱞᱮ ᱴᱚ ᱞᱮ ᱛᱟᱦᱮᱱᱟ ᱛᱚᱨᱟ ᱵᱩᱨᱩ ᱵᱷᱤᱛᱤᱨ ᱨᱮᱭᱟᱜ ᱢᱮᱱᱛᱮ ᱫᱚ᱾ ᱱᱟ ᱪᱤᱠᱟᱹᱛᱮ ᱱᱮᱱ ᱚᱝᱜᱚᱱᱵᱟᱲᱤ ᱱᱮᱱ ᱵᱚᱰᱟ ᱚᱲᱟᱜ ᱨᱮ ᱢᱮᱱᱟᱜ ᱠᱚᱣᱟ, ᱪᱮ ᱢᱮᱱᱟᱜ ᱡᱟ ᱠᱚ ᱥᱤᱠᱟᱭᱟ, ᱢᱮᱱᱟᱜ ᱡᱟ ᱵᱟᱝ ᱤᱭᱟᱹ ᱦᱚᱱ ᱠᱚ ᱯᱟᱲᱟᱣᱟ᱾ ᱥᱚᱵᱮᱱ ᱮᱱᱛᱮ ᱱᱟ ᱥᱮ ᱵᱚᱰᱟ ᱚᱲᱟᱜ ᱨᱮ ᱢᱮᱱᱟᱜ ᱠᱚᱣᱟ, ᱚᱥᱩᱵᱤᱫᱷᱟ ᱵᱟᱝ ᱛᱟᱦᱮᱱᱟ, ᱵᱟᱹᱲᱤ ᱠᱟᱜ ᱯᱟᱲᱟᱣ ᱠᱚ ᱛᱟᱦᱮᱱᱟ ᱦᱚᱱ ᱠᱚ, ᱥᱠᱩᱞ ᱠᱷᱩᱞᱟᱣ ᱨᱮᱫᱚ᱾ ᱱᱮᱛᱟᱨ ᱨᱮ ᱫᱩᱜ ᱠᱚᱛᱮ ᱱᱮᱛᱟᱨ ᱨᱮ ᱯᱟᱲᱟᱣ ᱠᱚᱣᱟ ᱦᱚᱱ ᱠᱚ ᱱᱟ, ᱚᱥᱩᱵᱤᱫᱷᱟ ᱵᱟᱝ ᱛᱟᱦᱮᱱᱟ, ᱫᱟᱜ ᱡᱟᱯᱟᱜ ᱪᱤᱠᱟᱹᱭᱟ᱾ ᱳᱰᱤᱥᱟ ᱥᱚᱨᱠᱟᱨ ᱨᱤᱱ ᱢᱚᱭᱩᱨᱵᱷᱚᱸᱡᱽ ᱨᱮ ᱵᱟᱵᱟᱨᱭᱟ ᱢᱚᱱᱛᱨᱤ ᱛᱟᱦᱮᱸ ᱛᱩᱞᱩᱡ ᱨᱮᱦᱚᱸ ᱩᱱᱠᱤᱱ ᱵᱟᱱᱟ ᱦᱚᱲ ᱟᱹᱫᱤᱵᱟᱹᱥᱤ᱾ ᱢᱤᱫ ᱫᱚᱭ ᱦᱩᱭᱩᱜ ᱠᱟᱱᱟ ᱥᱩᱫᱟᱢ ᱢᱟᱨᱰᱤ, ᱡᱟᱦᱟᱸᱭ ᱫᱚ ᱜᱚᱬᱚ ᱥᱤᱠᱠᱷᱟ ᱢᱚᱱᱛᱨᱤ, ᱟᱨ ᱢᱤᱫ ᱫᱚᱭ ᱦᱩᱭᱩᱜ ᱠᱟᱱᱟ ᱵᱟᱥᱚᱱᱛᱤ ᱦᱮᱢᱵᱨᱚᱢ, ᱡᱟᱦᱟᱸᱭ ᱢᱚᱦᱤᱞᱟ ᱥᱤᱥᱩ ᱵᱤᱠᱟᱥ ᱢᱚᱱᱛᱨᱤ᱾ ᱟᱨ ᱱᱚᱵᱤᱱ ᱯᱚᱴᱱᱟᱭᱮᱠ ᱥᱚᱨᱠᱟᱨ ᱪᱮ ᱳᱰᱤᱥᱟ ᱥᱚᱨᱠᱟᱨ ᱱᱚᱣᱟ ᱠᱷᱟᱹᱛᱤᱨ ᱱᱩᱠᱤᱱ ᱵᱟᱨᱭᱟ ᱢᱚᱭᱩᱨᱵᱷᱚᱸᱡᱽ ᱨᱮ ᱮᱢᱟᱫ ᱠᱤᱱ ᱛᱟᱦᱮᱸᱫ ᱡᱮ ᱟᱹᱫᱤᱵᱟᱹᱥᱤ ᱠᱟᱱᱟ ᱠᱤᱱ ᱟᱨ ᱟᱹᱫᱤᱵᱟᱹᱥᱤ ᱠᱚᱣᱟᱜ ᱠᱟᱛᱷᱟ ᱟᱹᱠᱤᱱ ᱴᱷᱤᱠ ᱴᱷᱟᱠ ᱢᱚᱭᱩᱨᱵᱷᱚᱸᱡᱽ ᱨᱮᱠᱤᱱ ᱵᱩᱡᱷᱟᱹᱣᱟ ᱟᱨ ᱟᱠᱚᱣᱟᱜ ᱫᱩᱠ ᱦᱟᱨᱠᱮᱛ ᱥᱟᱥᱮᱛ ᱨᱮᱠᱤᱱ ᱛᱤᱸᱜᱩᱱᱟ᱾ ᱢᱮᱱᱠᱷᱟᱱ ᱛᱮᱦᱮᱧ ᱟᱹᱠᱤᱱᱟᱜ ᱵᱟᱵᱟᱨᱭᱟ ᱢᱚᱱᱛᱨᱤ ᱛᱟᱦᱮᱱ ᱛᱩᱞᱩᱡ ᱚᱱᱟ ᱢᱚᱭᱩᱨᱵᱷᱚᱸᱡᱽ ᱡᱮᱞᱟ ᱨᱮ ᱟᱹᱫᱤᱵᱟᱹᱥᱤ ᱠᱚ ᱚᱠᱟ ᱞᱮᱠᱟᱱ ᱦᱟᱞᱮ ᱰᱟᱞᱮ ᱨᱮ ᱢᱮᱱᱟᱜ ᱠᱚᱣᱟ, ᱚᱱᱟ ᱛᱮᱦᱮᱧ ᱪᱤᱛᱟᱹᱨᱤᱧ ᱧᱮᱞ ᱧᱟᱢ ᱟᱯᱮ ᱠᱟᱱᱟ᱾ ᱟᱨ ᱱᱚᱣᱟ ᱡᱟᱭᱜᱟ ᱡᱟᱦᱟᱸ ᱨᱮ ᱛᱤᱸᱜᱩ ᱟᱠᱟᱱᱟ, ᱱᱚᱣᱟ ᱫᱚ ᱦᱩᱭᱩᱜ ᱠᱟᱱᱟ ᱢᱚᱦᱤᱞᱟ ᱥᱤᱥᱩ ᱵᱤᱠᱟᱥ ᱢᱚᱱᱛᱨᱤ ᱵᱟᱥᱚᱱᱛᱤ ᱦᱮᱢᱵᱨᱚᱢᱟᱜ ᱱᱤᱨᱵᱟᱪᱚᱱ ᱢᱚᱱᱰᱚᱞᱤ, ᱠᱚᱨᱚᱧᱡᱤᱭᱟ ᱱᱤᱨᱵᱟᱪᱚᱱ ᱢᱚᱱᱰᱚᱞᱤ ᱨᱮᱭᱟᱜ ᱴᱷᱟᱹᱠᱩᱨᱢᱩᱸᱰᱟᱹ ᱵᱞᱚᱠ ᱡᱚᱨᱚᱠ ᱯᱚᱧᱪᱟᱭᱮᱛ ᱨᱮᱭᱟᱜ ᱱᱚᱣᱟ ᱫᱚ ᱢᱟᱬᱤᱠᱚᱥᱟᱭ᱾ ᱱᱚᱣᱟ ᱢᱟᱬᱤᱠᱚᱥᱟᱭ ᱨᱮᱜᱮ ᱱᱚᱜᱼᱚᱭ ᱡᱟᱦᱟᱸ ᱚᱲᱟᱜ ᱤᱧ ᱧᱮᱞ ᱫᱮᱠᱷᱟᱣ ᱟᱯᱮ ᱠᱟᱱᱟ, ᱱᱚᱣᱟ ᱚᱲᱟᱜ ᱨᱮ 12 ᱵᱚᱨᱥᱚ ᱦᱩᱭᱱᱟ ᱚᱝᱜᱚᱱᱵᱟᱲᱤ ᱪᱟᱹᱞᱩᱜ ᱠᱟᱱᱟ᱾ ᱱᱚᱣᱟ ᱫᱚ ᱵᱷᱟᱲᱟ ᱚᱲᱟᱜ ᱠᱟᱱᱟ, ᱢᱮᱱᱠᱷᱟᱱ ᱱᱤᱛ ᱫᱷᱟᱹᱨᱤᱡ ᱛᱮ ᱢᱚᱱᱛᱨᱤ ᱠᱟᱛᱮᱫ 2 ᱥᱮᱨᱢᱟᱭ ᱦᱩᱭᱩᱜ ᱠᱟᱱᱟ, ᱮᱱᱛᱮ ᱨᱮᱦᱚᱸ ᱡᱟᱦᱟᱸ ᱚᱲᱟᱜ 5 ᱥᱮᱨᱢᱟ ᱦᱩᱭᱱᱟ ᱚᱝᱜᱚᱱᱵᱟᱲᱤ ᱚᱲᱟᱜ ᱠᱚ ᱛᱮᱭᱟᱨᱮᱫ ᱛᱟᱦᱮᱱ, ᱚᱱᱟ ᱟᱫᱷᱟ ᱯᱚᱱᱛᱷᱟ ᱨᱮᱜᱮ ᱢᱮᱱᱟᱜᱼᱟ᱾ ᱚᱱᱟ ᱚᱲᱟᱜ ᱱᱤᱛ ᱫᱷᱟᱹᱨᱤᱡ ᱦᱚᱸ ᱟᱹᱣᱨᱤ ᱯᱩᱨᱟᱹᱣᱟ, ᱪᱮ ᱱᱚᱣᱟ ᱴᱷᱟᱶ ᱛᱮ ᱦᱮᱡ ᱠᱟᱛᱮᱫ ᱧᱮᱧᱮᱞ ᱦᱚᱸ ᱟᱹᱣᱨᱤ ᱦᱤᱡᱩᱜᱼᱟ᱾ ᱵᱟᱲᱟᱭ ᱠᱟᱜ ᱯᱮ, ᱫᱤᱠᱩ ᱠᱚ ᱞᱟᱹᱜᱤᱫ ᱟᱡᱟᱜ ᱮᱢᱟᱨᱡᱮᱱᱥᱤ ᱯᱷᱟᱱᱰ ᱠᱷᱚᱱ 5 ᱞᱟᱠᱷ ᱴᱟᱠᱟᱭ ᱮᱢᱚᱜ ᱠᱟᱱᱟ ᱢᱚᱱᱫᱤᱨ ᱵᱮᱱᱟᱣ ᱞᱟᱹᱜᱤᱫ, ᱠᱤᱱᱛᱩ ᱱᱚᱜᱼᱚ ᱱᱚᱝᱠᱟᱱ ᱟᱹᱫᱤᱵᱟᱹᱥᱤ ᱠᱚ ᱜᱤᱫᱽᱨᱟᱹ ᱠᱚ ᱱᱚᱜᱼᱚ ᱱᱚᱝᱠᱟ ᱨᱟᱹᱯᱩᱫ ᱚᱲᱟᱜ ᱨᱮ ᱪᱮ ᱵᱷᱟᱲᱟ ᱚᱲᱟᱜ ᱨᱮᱠᱚ ᱛᱟᱦᱮᱱ ᱠᱟᱱᱟ, ᱩᱱᱠᱩ ᱞᱟᱹᱜᱤᱫ ᱫᱚ ᱟᱡᱟᱜ ᱫᱚᱨᱚᱫ ᱵᱟᱹᱱᱩᱜᱼᱟ᱾ ᱠᱤᱱᱛᱩ ᱫᱤᱠᱩ ᱞᱟᱹᱜᱤᱫ 5 ᱞᱟᱠᱷ ᱴᱟᱠᱟ ᱮᱢᱚᱜ ᱠᱟᱱᱟ, ᱚᱱᱟ ᱦᱚᱸ ᱮᱢᱟᱨᱡᱮᱱᱥᱤ ᱯᱷᱟᱱᱰ ᱠᱷᱚᱱ, ᱚᱱᱟ ᱦᱚᱸ ᱩᱭᱦᱟᱹᱨ ᱠᱟᱜ ᱯᱮ᱾ ᱱᱚᱜᱼᱚ ᱱᱚᱝᱠᱟᱱ ᱦᱟᱞᱮ ᱰᱟᱞᱮ ᱨᱮ ᱟᱵᱚᱨᱮᱱ ᱟᱹᱫᱤᱵᱟᱹᱥᱤ ᱠᱚ ᱢᱮᱱᱟᱜ ᱠᱚᱣᱟ, ᱡᱟᱦᱟᱸ ᱵᱷᱚᱨᱥᱟ ᱛᱮ ᱟᱡ ᱠᱚ ᱮᱢᱟᱫᱮ ᱛᱟᱦᱮᱸᱫ ᱢᱚᱱᱛᱨᱤ ᱯᱚᱫᱚ, ᱡᱮ ᱟᱢ ᱟᱹᱫᱤᱵᱟᱹᱥᱤ ᱠᱟᱱᱟᱢ, ᱟᱠᱚᱨᱮᱱ ᱦᱚᱲ ᱥᱟᱞᱟᱜ ᱵᱮᱥ ᱮᱢ ᱠᱚᱱᱴᱟᱠᱴ ᱫᱟᱲᱮᱭᱟᱜᱼᱟ, ᱟᱯᱮᱨᱮᱱ ᱦᱚᱲ ᱥᱟᱞᱟᱜ ᱠᱟᱛᱷᱟ ᱫᱟᱲᱮᱭᱟᱜ ᱟᱢ ᱟᱯᱮ ᱵᱷᱟᱥᱟ ᱛᱮ, ᱟᱨ ᱚᱱᱟ ᱵᱷᱚᱨᱥᱟ ᱛᱮ ᱢᱚᱱᱛᱨᱤ ᱠᱚ ᱮᱢᱟᱫᱮ ᱛᱟᱦᱮᱸᱫ᱾ ᱠᱤᱱᱛᱩ ᱜᱨᱟᱣᱩᱱᱰ ᱡᱤᱨᱳ ᱨᱮ ᱧᱮᱞ ᱞᱮᱠᱷᱟᱱ ᱱᱚᱜᱼᱚ ᱱᱚᱝᱠᱟ ᱵᱷᱟᱲᱟ ᱚᱲᱟᱜ ᱨᱮᱠᱚ ᱛᱟᱦᱮᱱ ᱠᱟᱱᱟ᱾ 12 ᱵᱚᱨᱥᱚ ᱦᱩᱭᱱᱟ ᱪᱟᱹᱞᱩᱜ ᱠᱟᱱᱟ ᱚᱝᱜᱚᱱᱵᱟᱲᱤ, 5 ᱵᱚᱨᱥᱚ ᱦᱩᱭᱱᱟ ᱟᱫᱷᱟ ᱟᱠᱟᱱᱟ᱾ ᱱᱚᱰᱮ ᱠᱩᱞᱤ ᱵᱟᱲᱟ ᱠᱟᱛᱮᱫ ᱵᱟᱲᱟᱭᱮᱱᱟ ᱡᱮ ᱡᱟᱦᱟᱸ ᱚᱲᱟᱜ ᱵᱮᱱᱟᱣ ᱠᱟᱱ ᱛᱟᱦᱮᱸᱫ, ᱚᱱᱟ ᱯᱷᱟᱭᱤᱞ ᱟᱫ ᱟᱠᱟᱱᱟ ᱵᱞᱚᱠ ᱨᱮ, ᱚᱱᱟ ᱠᱷᱟᱹᱛᱤᱨ ᱛᱮ ᱛᱮᱦᱮᱧ ᱚᱱᱟ ᱚᱲᱟᱜ ᱢᱟᱲᱟᱝ ᱥᱮᱫ ᱵᱟᱭ ᱢᱟᱲᱟᱝ ᱫᱟᱲᱮᱭᱟᱜ ᱠᱟᱱᱟ᱾ ᱪᱚᱞᱚ, ᱛᱮᱦᱮᱧᱟᱜ ᱱᱚᱣᱟ ᱜᱨᱟᱣᱩᱱᱰ ᱡᱤᱨᱳ ᱠᱷᱚᱱ ᱤᱧ ᱜᱮ ᱵᱚᱥᱚᱱᱛᱚ ᱥᱚᱨᱮᱱ, ᱟᱹᱫᱤᱢ ᱱᱤᱭᱩᱡᱽ᱾ ସମସ୍ତଙ୍କୁ ନମସ୍କାର। ମୋ ନାଁ ହେଉଛି ମନ୍ଦୋଦରୀ ନାୟକ, ଘର ହେଉଛି ଖୁଦିଶିଳା, ଜରକ ଜିପିର PS member. କ'ଣ କହିବେ ଦିଦି, ଏତେ ଦିନ ହେଲାଣି, 12 ବର୍ଷ ହେଲାଣି ଏ ଭଡ଼ା ଘରେ ଚାଲିଛି ଅଙ୍ଗନବାଡ଼ି, କ'ଣ କହିବେ ଏ ନେଇକି? ହଁ, ଦେଖନ୍ତୁ, ମାନେ 2011ରୁ ଯେ ଆମର ଅଙ୍ଗନବାଡ଼ି ଆରମ୍ଭ ହୋଇଛି, କିନ୍ତୁ 2019ରେ ଯେତେବେଳେ ସାଙ୍କସନ୍ ହେଇଥିଲା ଅଙ୍ଗନବାଡ଼ି, କିନ୍ତୁ ମାନେ କାମ ଚାଲିଲା ଚାଲିଲା, ଛାତ ପର୍ଯ୍ୟନ୍ତ ପଡ଼ିଛି, ତାପରେ ଅନକମ୍ପ୍ଲିଟ୍ ଅବସ୍ଥାରେ ଏବେ ଅଛି। ତ ଛୁଆମାନେ ବହୁତ ହଇରାଣ ହରକତ ହେଉଛନ୍ତି। ବର୍ଷା ସିଜିନ୍ ନା, ଗୋଟେ ରୁମ୍ରେ କ୍ଲାସ୍ କରିବାଟା ସୁବିଧା ହେଉନି। କ'ଣ ପାଇଁ ବନ୍ଦ ହେଇଛି, ଆପଣ ତଦନ୍ତ କରିଥିଲେ? ଓହୋ, କାମ ବନ୍ଦ ଅଛି ମାନେ ଫାଇଲ୍ ମିଳୁନାହିଁ ବୋଲିକି କହୁଛନ୍ତି ପଚରା ଉଚରା କଲା ବେଳକୁ। କ'ଣ ଭାବୁଛନ୍ତି, ଫାଇଲ୍ ହଜିଛି ନା ପ୍ରକୃତରେ ହଇରାଣ କରିବା ପାଇଁ ଏଭଳିଆ ବନ୍ଦୋବସ୍ତ କରିଛନ୍ତି? ଫାଇଲ୍ ହଜିଛି କହିଲେ ତ ସମାଧାନ ହେବନି। ଗୋଟେ ଅଫିସ୍ ଗୋଟେ ଫାଇଲ୍ ହଜିଯିବ, ଏଇଟା ତ ମୋତେ ଠିକ୍ ମାନେ ଲାଗୁନାହିଁ ଫାଇଲ୍ ହଜିଥିବ ଭଳିଆ। ତ ସେଇଟା କେମିତି କ'ଣ ଚାଲିଛି ମୁଁ ବି ସେଇଟା ବୁଝିପାରୁନି। ଆପଣ ଏ ନେଇକି ଲୋକ ପ୍ରତିନିଧି ଯେହେତୁ, ଏ ନେଇକି ବିଡିଓ ସହିତ କି କାହା ସହିତ ଆଲୋଚନା କରିଥିଲେ? ଫାଷ୍ଟ ତ ମୁଁ ଗାଁ ଲୋକଙ୍କ ସହିତ ବି ଆଲୋଚନା କରିଥିଲି ଏ ବିଷୟରେ। ଗାଁ ଲୋକମାନେ ବି କହୁଥିଲେ, ଏଇଟା ବି ଆମକୁ ବହୁତ, ଛୁଆମାନେ ଯେଉଁ ହଇରାଣ ହେଉଛନ୍ତି, ତାଙ୍କ ମା ମାନେ ବି ଅଭିଯୋଗ କରିଥିଲେ। ତାପରେ ମୁଁ ଯାଇକରି ମିଟିଂରେ ବି କହିଥିଲି, ତ ସେ କିଛି ଶୁଣି ନାହାନ୍ତି ସେ। ଯେହେତୁ ଏଇଟା ମହିଳା ଶିଶୁ ବିକାଶ ମନ୍ତ୍ରୀ ଓଡ଼ିଶା ସରକାରଙ୍କର ବାସନ୍ତୀ ହେମ୍ବ୍ରମଙ୍କ ଏରିଆ, ସେ ଏପର୍ଯ୍ୟନ୍ତ ଆଦିବାସୀ ଲୋକ ଥାଇକି ଆଦିବାସୀ ଗାଁର ଅଙ୍ଗନବାଡ଼ି ଏପର୍ଯ୍ୟନ୍ତ କମ୍ପ୍ଲିଟ୍ ହେଇନି, ତ ସେ ନେଇକି କ'ଣ କିଛି ପଦକ୍ଷେପ ନିଅନ୍ତି, କ'ଣ କହିବେ ସେ ବିଷୟରେ? ସେ ନିହାତି ଦୃଷ୍ଟି ଦେବା କଥା, ଯେହେତୁ ଶିଶୁ ଆଜିର ମାନେ ନାଗରିକ, କାଲିର ଭବିଷ୍ୟତ। ସେଥିପାଇଁ ସେ କାହିଁକି ଯେ ଏମିତି ଅବହେଳା କରୁଛନ୍ତି, ମୁଁ ବି ଜାଣିପାରୁନି। ଏବଂ ତାଙ୍କ ବିଭାଗର କାମ ଏଇଟା। ହଁ, ନିହାତି। କ'ଣ କହିବେ ମନ୍ତ୍ରୀ? ଦୟାକରି ଟିକେ ଆମ କଥା ଶୁଣିକି ଟିକେ କିଛି ପଦକ୍ଷେପ ଗୋଟେ କିଛି ନିଅନ୍ତୁ। ଆଉ ଘର କେମିତି କମ୍ପ୍ଲିଟ୍ ହଉ, ଛୁଆମାନେ କେମିତି ଭଲରେ ପାଠ ପଢ଼ନ୍ତୁ, ଏଇଟା ଆମେ ଚାହୁଁଛୁ। ᱟᱞᱮᱭᱟᱜ ᱢᱟᱬᱤᱠᱩᱥᱟᱹᱭ ᱚᱝᱜᱚᱱᱵᱟᱰᱤ, ᱢᱤᱱᱤ ᱚᱝᱜᱚᱱᱵᱟᱰᱤ ᱨᱮ 2011 ᱢᱟᱥᱤᱦᱟ ᱨᱮ ᱦᱚᱵᱟ ᱟᱠᱟᱱᱟ᱾ 2011 ᱨᱮ ᱦᱚᱵᱟ ᱟᱠᱟᱱᱟ ᱛᱮ ᱱᱟᱜ ᱛᱚ ᱟᱞᱮ ᱚᱝᱜᱚᱱᱵᱟᱰᱤ ᱵᱟᱹᱱᱩᱜ ᱛᱮ ᱱᱟᱜ ᱫᱚ ᱢᱟᱱᱮ ᱵᱚᱰᱟ ᱜᱷᱚᱨᱮ ᱞᱮ ᱠᱚᱨᱟᱣ ᱛᱟᱱᱟ ᱚᱝᱜᱚᱱᱵᱟᱰᱤ ᱫᱚ᱾ ᱵᱚᱰᱟ ᱜᱷᱚᱨᱮ ᱞᱮ ᱠᱚᱨᱟᱣ ᱛᱟᱱᱟ, ᱮᱱ ᱦᱤᱥᱟᱹᱵ ᱛᱮ ᱟᱞᱮ ᱦᱚᱱ ᱠᱚ ᱱᱟᱜ ᱥᱟᱱ ᱦᱤᱡᱩᱜ ᱛᱟᱱᱮ ᱠᱚ ᱢᱮᱱᱫᱚ ᱵᱚᱰᱟ ᱚᱣᱟᱜ ᱨᱮ ᱪᱤᱢᱤᱱ ᱟᱞᱮ ᱦᱟᱛᱩ ᱨᱮᱫᱚ ᱵᱚᱫᱟᱱ ᱦᱟᱛᱩ ᱨᱮᱫᱚ ᱚᱣᱟᱜ ᱠᱟᱱᱟ, ᱮᱱ ᱨᱮᱦᱚᱸ ᱜᱮ ᱢᱮᱱᱫᱚ ᱵᱚᱰᱟ ᱜᱷᱚᱨᱮ ᱢᱮᱱᱫᱚ ᱧᱟᱢ ᱟᱠᱟᱫ, ᱤᱱᱟᱹᱜᱮ ᱢᱟᱨᱟᱝ ᱡᱤᱱᱤᱥ ᱛᱟᱱᱟ᱾ ᱪᱤᱢᱤᱱ ᱫᱤᱱ ᱵᱚᱰᱟ ᱜᱷᱚᱨᱮ ᱪᱟᱹᱞᱩ ᱠᱮᱫ ᱛᱤᱧᱟᱹ ᱦᱚᱱ ᱠᱚ ᱞᱮ ᱯᱟᱲᱟᱣ ᱠᱚᱣᱟᱧ᱾ ᱤᱱᱟᱹ ᱢᱮᱱ ᱦᱤᱥᱟᱹᱵ ᱛᱮ ᱱᱮᱱ ᱚᱝᱜᱚᱱᱵᱟᱰᱤ ᱦᱚᱸ ᱱᱟᱝ ᱠᱚ ᱟᱸᱡᱟᱣ ᱱᱟ ᱵᱟᱭᱥᱤᱠᱟ ᱨᱮᱫᱚ ᱠᱚ ᱱᱟᱝ ᱟᱸᱡᱟᱣ ᱱᱚᱜ ᱜᱚ ᱱᱮᱱ ᱯᱟᱭᱴᱤ ᱱᱟ ᱪᱟᱵᱟᱭᱟᱱ ᱛᱤᱧᱟᱹ ᱦᱚᱱ ᱠᱚ ᱱᱟᱝ ᱚᱝᱜᱚᱱᱵᱟᱰᱤ ᱚᱣᱟᱜ ᱨᱮ ᱫᱩᱵ ᱠᱮᱫ ᱛᱚ ᱱᱟᱝ ᱪᱤᱢᱤᱱ ᱵᱟᱹᱲᱤ ᱤᱧᱟᱹᱜ ᱦᱚᱱ ᱠᱚᱧ ᱯᱟᱲᱟᱣ ᱠᱚᱣᱟᱧ᱾ ᱱᱮᱱ ᱵᱷᱚᱰᱟ ᱚᱣᱟᱜ ᱨᱮ ᱪᱟᱹᱞᱩ ᱫᱚ ᱪᱤᱠᱟᱹᱱᱟ ᱚᱥᱩᱵᱤᱫᱷᱟᱜ ᱠᱟᱱᱟ? ᱚᱥᱩᱵᱤᱫᱷᱟ ᱢᱮᱱᱛᱮ ᱫᱚ ᱟᱞᱮ ᱫᱚ ᱦᱟᱛᱩ ᱵᱷᱤᱛᱤᱨ ᱨᱮᱫᱚ ᱡᱩᱯᱲᱤ ᱢᱩᱯᱲᱤ ᱚᱣᱟᱜ ᱨᱮ ᱪᱤᱢᱤᱱ ᱫᱤᱱ ᱚᱥᱩᱵᱤᱫᱷᱟ ᱥᱩᱵᱤᱫᱷᱟ ᱢᱮᱱᱟᱜᱼᱟ ᱵᱷᱚᱰᱟ ᱚᱣᱟᱜ ᱨᱮ᱾ ᱮᱱᱟ ᱫᱚ ᱵᱚᱰᱟ ᱚᱣᱟᱜ ᱨᱮᱧ ᱠᱚᱨᱟᱣ ᱛᱟᱱ ᱴᱟᱠᱤ ᱫᱚ ᱠᱟᱹᱴᱤ ᱫᱚ ᱥᱚᱨᱠᱟᱨ ᱡᱮᱛᱮ ᱵᱮᱲᱮ ᱥᱚᱵᱮᱱ ᱚᱝᱜᱚᱱᱵᱟᱰᱤ ᱠᱚ ᱵᱟᱭᱥᱤᱠᱟ ᱱᱟ ᱥᱚᱵᱮᱱ ᱦᱚᱱ ᱠᱚ ᱧᱮᱞ ᱠᱚ ᱛᱟᱱ ᱚᱝᱜᱚᱱᱵᱟᱰᱤ ᱦᱚᱱ ᱠᱚ ᱟᱠᱚ ᱚᱣᱟᱜ ᱨᱮ ᱟᱠᱚᱣᱟᱜ ᱥᱮᱱᱴᱟᱨ ᱨᱮᱠᱚ ᱫᱩᱵ ᱠᱚ ᱛᱟᱱ, ᱤᱧ ᱫᱚ ᱵᱚᱰᱟ ᱚᱣᱟᱜ ᱨᱮᱧ ᱫᱩᱵ ᱠᱚ ᱛᱟᱱ, ᱚᱱᱟ ᱫᱚ ᱠᱟᱹᱴᱤ ᱜᱮ ᱛᱟᱱ᱾ ᱤᱧᱟᱹᱜ ᱪᱷᱟᱛᱚ ᱯᱚᱠᱟᱣ ᱟᱠᱟᱱᱟ, ᱠᱤᱱᱛᱩ ᱪᱷᱟᱛᱚ ᱯᱚᱠᱟᱣ ᱟᱠᱟᱱᱟ 2019 ᱨᱮ ᱥᱟᱠᱥᱮᱱ ᱟᱠᱟᱱᱟ, ᱪᱷᱟᱛᱚ ᱯᱚᱠᱟᱣ ᱟᱠᱟᱱᱟ ᱛᱟᱱᱮ 5 ᱵᱚᱨᱥᱚ ᱞᱮᱠᱟ ᱦᱚᱵᱟᱭᱟᱱ ᱜᱮᱭᱟ, ᱢᱮᱱᱟᱜ ᱜᱮᱭᱟ᱾ ᱪᱤᱠᱟᱹᱱ ᱞᱟᱹᱜᱤᱫ ᱱᱟ ᱠᱟ ᱠᱚᱢᱯᱞᱤᱴ ᱛᱟᱱ ᱟᱧᱚ ᱠᱟᱧ ᱟᱴᱠᱟᱨ ᱫᱮ ᱛᱟᱱ ᱜᱮᱭᱟ᱾ ᱟᱪᱪᱷᱟ, ᱟᱯᱮ ᱦᱚ ᱥᱚᱢᱟᱡᱽ ᱨᱮᱜᱮ ᱨᱤᱱᱤᱡ ᱜᱮ ᱱᱮᱱ ᱵᱤᱵᱷᱟᱜᱽ ᱨᱤᱱᱤᱡ ᱢᱚᱱᱛᱨᱤ ᱢᱮᱱᱟᱭᱟ ᱵᱟᱥᱚᱱᱛᱤ ᱦᱮᱢᱵᱨᱚᱢ, ᱠᱚᱨᱚᱧᱡᱤᱭᱟ ᱨᱤᱱᱤᱡ, ᱪᱮᱫ ᱵᱤᱱ ᱠᱟᱡᱤᱭᱟ? ᱟᱡ ᱵᱟᱥᱚᱱᱛᱤ ᱦᱮᱢᱵᱨᱚᱢ ᱢᱮᱱᱮᱡ ᱮᱱ ᱦᱤᱥᱟᱹᱵ ᱛᱮ ᱨᱮ ᱟᱡ ᱛᱚᱨᱟ ᱟᱞᱮ ᱦᱚ ᱵᱷᱤᱛᱤᱨ ᱨᱮ ᱢᱮᱱᱛᱮ ᱛᱚᱨᱟ ᱵᱩᱨᱩ ᱡᱟᱭᱜᱟ ᱨᱮ ᱠᱟᱜ ᱞᱤᱞᱟᱢ ᱴᱚᱜ ᱞᱮ ᱛᱟᱱᱟ, ᱪᱤᱱᱮᱱ ᱚᱣᱟᱜ ᱛᱚᱨᱟ ᱫᱚᱱᱮ ᱞᱮᱠᱟ ᱫᱷᱚᱨᱠᱚᱸᱰᱤᱭᱟᱹ ᱛᱮᱜᱮ ᱛᱚᱨᱟ ᱴᱟᱭᱚᱜ ᱞᱟᱹᱜᱤᱫ ᱩᱲᱩᱜ ᱛᱟᱱᱟ, ᱪᱤᱱᱟ ᱠᱟᱜ ᱥᱤᱠᱟᱭ ᱞᱟᱹᱜᱤᱫ ᱛᱚᱨᱟ ᱠᱟᱜ ᱡᱳᱜᱟᱡᱳᱜᱽ ᱟᱞᱮ ᱛᱟᱱᱟ, ᱤᱱᱟᱹ ᱢᱮᱱ ᱦᱟᱯᱟ ᱠᱟᱱᱟ ᱠᱟᱜ ᱞᱮ ᱴᱚᱜ ᱞᱮ ᱛᱟᱱᱟ ᱛᱚᱨᱟ ᱵᱩᱨᱩ ᱵᱷᱤᱛᱤᱨ ᱨᱮᱭᱟᱜ ᱢᱮᱱᱛᱮ ᱫᱚ᱾ ᱱᱮᱱ ᱚᱝᱜᱚᱱᱵᱟᱰᱤ ᱪᱤᱠᱟᱹᱛᱮ ᱵᱟᱭ ᱦᱩᱭᱩᱜᱼᱟ? ᱢᱤᱫ ᱫᱤᱱ ᱥᱴᱟᱨᱴ ᱞᱮᱱᱟ, ᱱᱟ ᱵᱚᱱᱫᱚ ᱟᱠᱟᱱᱟ᱾ ᱱᱟ ᱪᱤᱠᱟᱹᱛᱮ ᱱᱮᱱ ᱚᱝᱜᱚᱱᱵᱟᱰᱤ ᱱᱮᱱ ᱵᱚᱰᱟ ᱚᱣᱟᱜ ᱨᱮ ᱢᱮᱱᱟᱜ ᱠᱚᱣᱟ, ᱪᱤ ᱢᱮᱱᱟᱜ ᱡᱟ ᱠᱚ ᱥᱤᱠᱟᱭᱟ, ᱢᱮᱱᱟᱜ ᱡᱟ ᱵᱟᱝ ᱜᱮ ᱦᱚᱱ ᱠᱚ ᱯᱟᱲᱟᱣᱟ᱾ ᱥᱚᱵᱮᱱ ᱮᱱᱛᱮ ᱱᱟ ᱥᱮ ᱵᱚᱰᱟ ᱚᱣᱟᱜ ᱨᱮ ᱢᱮᱱᱟᱜ ᱠᱚᱣᱟ, ᱚᱥᱩᱵᱤᱫᱷᱟ ᱵᱟᱝ ᱛᱟᱱᱟ, ᱵᱟᱹᱲᱤ ᱠᱟᱜ ᱯᱟᱲᱟᱣ ᱠᱚ ᱛᱟᱱᱟ ᱦᱚᱱ ᱠᱚ, ᱥᱠᱩᱞ ᱠᱷᱩᱞᱟᱣ ᱨᱮᱫᱚ ᱱᱮᱛᱟᱨ ᱨᱮ ᱫᱩᱵ ᱠᱚᱛᱮ ᱱᱮᱛᱟᱨ ᱨᱮ ᱯᱟᱲᱟᱣ ᱠᱚᱣᱟ ᱦᱚᱱ ᱠᱚ ᱱᱟ, ᱚᱥᱩᱵᱤᱫᱷᱟ ᱵᱟᱝ ᱛᱟᱱᱟ, ᱫᱟᱜ ᱡᱟᱯᱟᱜ ᱪᱤᱠᱟᱹ᱾ 4-5 ᱵᱚᱨᱥᱚ, 6 ᱵᱚᱨᱥᱚ ᱦᱚᱵᱟᱣᱟ ᱵᱟᱭ ᱛᱟᱱᱟ ᱠᱚ, ᱠᱟᱠᱚ ᱵᱟᱭ ᱪᱟᱵᱟ ᱟᱠᱟᱱᱟ᱾ ᱮᱱᱫᱚ ᱱᱟ ᱚᱠᱚᱱ ᱦᱚᱱ ᱠᱚ ᱯᱟᱲᱟᱣ ᱛᱟᱱ ᱦᱚᱱ ᱠᱚᱫᱚ ᱠᱚ ᱦᱟᱱᱛᱟ ᱚᱸᱰᱚᱢ ᱫᱚ ᱯᱟᱯᱟᱨᱤ ᱚᱣᱟᱜ ᱢᱟᱱᱮ ᱮᱱᱫᱚ ᱵᱷᱚᱰᱟ ᱨᱩᱢ ᱠᱟᱛᱮ ᱚᱱᱟ ᱫᱚ ᱪᱟᱞᱟᱣ ᱟᱠᱟᱱᱟ᱾ ᱮᱱᱫᱚ ᱤᱱᱟᱹ ᱫᱚ ᱵᱟᱭ ᱫᱚ ᱠᱟᱠᱚ ᱵᱟᱭ ᱠᱚᱢᱯᱞᱤᱴ ᱛᱟᱜ ᱨᱮᱫᱚ ᱪᱮᱫ ᱞᱮᱠᱟ ᱦᱚᱱ ᱠᱚᱫᱚ ᱠᱚ ᱯᱟᱲᱟᱣ ᱫᱟ᱾ ᱮᱱᱫᱚ ᱥᱟᱢᱟ ᱢᱤᱫ 5-6 ᱵᱚᱨᱥᱚ ᱦᱩᱭᱱᱟ, ᱱᱤᱛᱟ ᱥᱟᱢᱟ ᱜᱮ ᱢᱮᱱᱟᱜᱼᱟ, ᱢᱮᱨᱚᱢ ᱩᱨᱤᱡ ᱠᱚ ᱡᱟ ᱠᱚ ᱵᱚᱞᱚ ᱛᱟᱱᱟ, ᱡᱟ ᱜᱮ ᱱᱤᱛᱟ ᱡᱟ ᱱᱚᱥᱴᱚ ᱪᱟᱵᱟ ᱛᱟᱱᱟ, ᱮᱱᱫᱚ ᱵᱟᱭ ᱫᱚ ᱠᱟᱠᱚ ᱵᱟᱭ ᱛᱟᱱᱟ᱾ ᱵᱷᱳᱴ ᱫᱚ ᱮᱢ ᱠᱮᱫ ᱛᱮ ᱟᱡ ᱫᱚ ᱫᱟᱭ ᱞᱮ ᱫᱟᱭ ᱞᱮ ᱫᱚ, ᱟᱫᱚ ᱠᱟᱭ ᱵᱟᱭ ᱨᱮᱫᱚ ᱪᱮᱱᱟᱜ ᱮᱢ ᱪᱤᱠᱟᱹᱭᱟ? ᱟᱫᱚ ᱤᱱᱟᱹᱜᱮ ᱟᱹᱠᱤᱱ ᱞᱮ ᱚᱱᱩᱨᱳᱫᱷ ᱛᱟᱱᱟ ᱱᱟᱝ, ᱥᱤᱥᱩ ᱵᱤᱠᱟᱥ ᱢᱚᱱᱛᱨᱤ ᱠᱷᱚᱱ ᱢᱮᱱᱟᱭᱟ, ᱟᱹᱞᱤᱧ ᱚᱱᱩᱨᱳᱫᱷ ᱛᱟᱱᱟ ᱡᱟ ᱢᱮᱱᱛᱮ ᱱᱚᱣᱟ ᱠᱚᱢᱯᱞᱤᱴ ᱚᱨ ᱫᱚ ᱚᱝᱜᱚᱱᱵᱟᱲᱤ ᱣᱟ, ᱟᱫᱚ ᱦᱚᱱ ᱠᱚ ᱥᱩᱵᱤᱫᱷᱟ ᱛᱮᱠᱚ ᱯᱟᱲᱟᱣ ᱫᱟᱲᱮᱭᱟᱜᱼᱟ ᱠᱚ, ᱦᱤᱡᱩᱜ ᱫᱟᱲᱮᱭᱟᱜᱼᱟ ᱠᱚ, ᱥᱚᱵᱮᱱ ᱜᱮᱠᱚ ᱥᱩᱵᱤᱫᱷᱟ ᱠᱚ ᱧᱟᱢᱮᱭᱟ ᱢᱮᱱᱛᱮᱭᱟ, ᱮᱱᱟ ᱞᱤᱧ ᱩᱲᱩᱜ ᱛᱟᱱᱟ ᱚᱱᱟ᱾